ᱡᱟᱢᱛᱟᱲᱟ ᱡᱤᱞᱟ ᱛᱤᱥ ᱵᱮᱱᱟᱣ ᱞᱮᱱᱟ? ᱡᱟᱢᱛᱟᱲᱟ ᱨᱮᱭᱟᱜ ᱵᱷᱳᱜᱳᱞᱤᱠ ᱥᱛᱷᱤᱛᱤ, ᱠᱨᱤᱥᱤ, ᱩᱫᱽᱭᱳᱜᱽ, ᱚᱨᱛᱷᱚᱵᱮᱵᱚᱥᱛᱷᱟ, ᱪᱟᱥᱵᱟᱥ ᱟᱨ ᱯᱨᱚᱥᱟᱥᱚᱱᱤᱠ ᱨᱮᱭᱟᱜ ᱥᱮᱴᱟᱯ, ᱠᱚᱭᱞᱟ ᱠᱷᱟᱫᱟᱱ, ᱠᱷᱟᱱᱤᱡᱽ, ᱵᱤᱨ ᱵᱩᱨᱩ, ᱪᱟᱥᱵᱟᱥ, ᱡᱟᱢᱛᱟᱲᱟ ᱡᱤᱞᱟ ᱨᱮᱭᱟᱜ ᱯᱩᱨᱟᱹᱯᱩᱨᱤ ᱡᱟᱱᱠᱟᱨᱤ, ᱱᱚᱣᱟ ᱠᱚ ᱱᱚᱣᱟ ᱵᱷᱤᱰᱤᱭᱳ ᱨᱮ ᱡᱚᱛᱚ ᱠᱚᱵᱷᱟᱨ ᱟᱠᱟᱱᱟ᱾ ᱟᱨ ᱱᱚᱣᱟ ᱵᱟᱰᱟᱭ ᱞᱟᱹᱜᱤᱫ ᱛᱮ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚᱵᱮ ᱜᱟᱛᱮ ᱠᱚ, ᱚᱠᱛᱮ ᱵᱟᱝ ᱵᱤᱞᱚᱢ ᱠᱟᱛᱮ ᱫᱮᱞᱟ ᱞᱟᱦᱟ ᱥᱮᱫ ᱵᱚᱱ ᱧᱮᱞ ᱥᱟᱸᱜᱮᱭ ᱢᱟ᱾ ᱜᱟᱛᱮ ᱠᱚ, ᱡᱟᱢᱛᱟᱲᱟ ᱫᱚ ᱵᱷᱟᱨᱚᱛ ᱫᱤᱥᱚᱢ ᱨᱮᱭᱟᱝ ᱡᱷᱟᱲᱠᱷᱚᱸᱰ ᱯᱚᱱᱚᱛ ᱨᱮ ᱵᱟᱥᱟᱣ ᱟᱠᱟᱱ ᱢᱤᱫ ᱡᱤᱞᱟ ᱠᱟᱱᱟ᱾ ᱯᱷᱩᱨᱜᱟᱹᱞ ᱡᱤᱞᱟ ᱵᱮᱱᱟᱜ ᱞᱟᱦᱟᱨᱮ ᱡᱟᱢᱛᱟᱲᱟ ᱫᱚ ᱫᱩᱢᱠᱟ ᱡᱤᱞᱟ ᱨᱮ ᱥᱟᱹᱢᱤᱞ ᱛᱟᱦᱮᱸ ᱠᱟᱱᱟ᱾ 26/4/2001 ᱨᱮ ᱱᱚᱣᱟ ᱫᱚ ᱥᱟᱱᱛᱟᱞ ᱯᱟᱨᱜᱟᱱᱟ ᱡᱤᱞᱟ ᱟᱨ ᱵᱟᱝ ᱫᱩᱢᱠᱟ ᱡᱤᱞᱟ ᱠᱷᱚᱱ ᱵᱷᱮᱜᱟᱨ ᱠᱟᱛᱮ ᱢᱤᱫ ᱥᱟᱥᱚᱱᱛᱨᱚᱛᱟ ᱡᱤᱞᱟ ᱠᱚ ᱵᱮᱱᱟᱣ ᱟᱠᱟᱫᱟ᱾ ᱟᱨ ᱜᱟᱛᱮ ᱠᱚ, ᱡᱟᱢᱛᱟᱲᱟ ᱡᱤᱞᱟ ᱨᱮᱭᱟᱝ ᱵᱷᱳᱜᱳᱞᱤᱠ ᱥᱛᱷᱤᱛᱤ ᱟᱨ ᱵᱟᱝ ᱵᱟᱣᱩᱱᱰᱟᱨᱤ ᱪᱚᱦᱚᱫᱽᱫᱟᱹᱨᱤ ᱵᱚᱱ ᱧᱮᱞ ᱠᱷᱟᱱ, ᱩᱛᱛᱚᱨ ᱱᱟᱠᱷᱟ ᱨᱮᱫᱚ ᱫᱮᱣᱜᱷᱚᱨ ᱡᱤᱞᱟ, ᱜᱤᱨᱤᱰᱤ ᱡᱤᱞᱟ, ᱫᱚᱠᱠᱷᱤᱱ ᱱᱟᱠᱷᱟ ᱨᱮᱫᱚ ᱯᱚᱥᱪᱤᱢ ᱵᱟᱝᱜᱟᱞ ᱨᱮᱭᱟᱝ ᱵᱚᱨᱫᱷᱚᱢᱟᱱ ᱡᱤᱞᱟ, ᱯᱩᱨᱩᱵ ᱨᱮᱫᱚ ᱫᱩᱢᱠᱟ ᱡᱤᱞᱟ ᱟᱨ ᱯᱚᱥᱪᱤᱢ ᱨᱮᱫᱚ ᱫᱷᱟᱱᱵᱟᱫᱽ ᱡᱤᱞᱟ ᱢᱮᱱᱟᱜᱼᱟ᱾ ᱟᱨ ᱥᱟᱢᱩᱫᱨᱚ ᱛᱚᱞ ᱠᱷᱚᱱ ᱩᱥᱩᱞ ᱵᱚᱱ ᱧᱮᱞ ᱠᱷᱟᱱ, ᱡᱟᱢᱛᱟᱲᱟ ᱡᱤᱞᱟ ᱫᱚ ᱥᱟᱢᱩᱫᱨᱚ ᱞᱟᱛᱟᱨ ᱠᱷᱚᱱ ᱟᱨ ᱵᱟᱝ ᱛᱚᱞ ᱠᱷᱚᱱ ᱫᱚ ᱞᱚᱜᱽᱵᱷᱚᱜᱽ 509 ᱯᱷᱤᱴ ᱪᱮᱛᱟᱱ ᱨᱮ ᱢᱮᱱᱟᱜᱼᱟ᱾ ᱱᱚᱣᱟ ᱡᱤᱞᱟ ᱨᱮᱭᱟᱝ ᱵᱷᱳᱜᱳᱞᱤᱠ ᱠᱷᱮᱛᱨᱚᱯᱷᱚᱞ ᱫᱚ 1811 ᱵᱚᱨᱜᱚ ᱠᱤᱞᱳᱢᱤᱴᱟᱨ ᱢᱮᱱᱟᱜᱼᱟ᱾ ᱟᱨ ᱧᱩᱢ ᱩᱨᱩᱢ ᱥᱤᱞᱟᱹ ᱜᱟᱰᱟ ᱫᱚ ᱦᱩᱭᱩᱜ ᱠᱟᱱᱟ ᱚᱡᱚᱭ ᱜᱟᱰᱟ᱾ ᱱᱚᱣᱟ ᱡᱮᱞᱟ ᱨᱮᱭᱟᱝ ᱚᱨᱛᱷᱚᱵᱮᱵᱚᱥᱛᱷᱟ ᱠᱨᱤᱥᱤ, ᱪᱟᱥᱵᱟᱥ, ᱵᱤᱨ ᱵᱩᱨᱩ, ᱠᱚᱭᱞᱟ ᱠᱷᱟᱫᱟᱱ, ᱠᱷᱟᱱᱤᱡᱽ ᱠᱚᱨᱮ ᱜᱮ ᱟᱸᱥ ᱛᱟᱦᱮᱱᱟ᱾ ᱛᱚᱵᱮ ᱦᱮᱸ, ᱰᱷᱮᱨ ᱛᱮᱫ ᱫᱚ ᱪᱟᱥᱵᱟᱥ ᱠᱚᱨᱮ ᱜᱮ ᱵᱷᱚᱨᱥᱟ ᱛᱟᱦᱮᱱᱟ᱾ ᱟᱨ ᱱᱚᱣᱟ ᱡᱮᱞᱟ ᱨᱮᱭᱟᱝ ᱪᱟᱥᱵᱟᱥ ᱫᱚ ᱦᱩᱭᱩᱜ ᱠᱟᱱᱟ ᱦᱩᱲᱩ, ᱡᱚᱱᱰᱨᱟ, ᱜᱩᱦᱩᱢ, ᱫᱟᱹᱞ, ᱩᱛᱩ ᱡᱤᱱᱤᱥ ᱮᱢᱟᱱ ᱛᱮᱭᱟᱜ᱾ ᱤᱱᱟᱹ ᱯᱚᱨ ᱱᱚᱣᱟ ᱡᱮᱞᱟ ᱨᱮᱭᱟᱝ ᱵᱤᱨ ᱵᱩᱨᱩ ᱥᱚᱢᱯᱚᱛᱛᱤ ᱫᱚ ᱥᱟᱨᱡᱚᱢ ᱫᱟᱨᱮ, ᱠᱟᱱᱴᱷᱟᱲ ᱫᱟᱨᱮ, ᱢᱟᱛᱠᱚᱢ ᱫᱟᱨᱮ ᱮᱢᱟᱱ ᱫᱟᱨᱮ ᱠᱚ᱾ ᱱᱚᱣᱟ ᱡᱮᱞᱟ ᱨᱮ ᱧᱟᱢᱚᱜ ᱟᱱ ᱠᱷᱟᱱᱤᱡᱽ ᱫᱚ ᱠᱚᱭᱞᱟ, ᱱᱤᱠᱮᱞ, ᱜᱨᱮᱯᱷᱟᱭᱤᱴ, ᱫᱷᱤᱨᱤ ᱟᱨ ᱚᱲᱟᱜ ᱫᱩᱣᱟᱹᱨ ᱨᱮ ᱰᱟᱦᱟᱨ, ᱯᱩᱞ ᱮᱢᱟᱱ ᱨᱮ ᱵᱮᱵᱚᱦᱟᱨᱚᱜ ᱞᱮᱠᱟᱱ ᱡᱤᱱᱤᱥ ᱱᱚᱣᱟ ᱡᱮᱞᱟ ᱨᱮ ᱧᱟᱢᱚᱜᱼᱟ, ᱢᱮᱱᱠᱷᱟᱱ ᱠᱷᱟᱹᱴᱤ ᱫᱚ ᱵᱟᱝ ᱛᱟᱦᱮᱱᱟ᱾ ᱱᱤᱛ ᱫᱚ ᱜᱟᱛᱮ ᱠᱚᱵᱚᱱ ᱧᱮᱞᱟ ᱯᱨᱚᱥᱟᱥᱚᱱᱤᱠ ᱨᱮᱭᱟᱝ ᱥᱮᱴᱟᱯ᱾ ᱡᱟᱢᱛᱟᱲᱟ ᱡᱮᱞᱟ ᱨᱮᱭᱟᱝ ᱯᱨᱚᱢᱚᱱᱰᱚᱞ ᱫᱚ ᱥᱟᱱᱛᱟᱞ ᱯᱟᱨᱜᱟᱱᱟ ᱠᱟᱱᱟ ᱟᱨ ᱯᱨᱚᱥᱟᱥᱚᱱᱤᱠ ᱥᱚᱞᱦᱮ ᱞᱟᱜᱟᱱ ᱛᱮ ᱡᱟᱢᱛᱟᱲᱟ ᱡᱮᱞᱟ ᱫᱚ ᱢᱤᱫ ᱚᱱᱩᱢᱚᱱᱰᱚᱞ ᱟᱨ ᱪᱷᱚ ᱯᱨᱚᱠᱷᱚᱸᱰ ᱨᱮᱠᱚ ᱦᱟᱹᱴᱤᱧ ᱟᱠᱟᱫᱟ᱾ ᱡᱟᱢᱛᱟᱲᱟ ᱡᱮᱞᱟ ᱨᱮᱭᱟᱝ ᱚᱱᱩᱢᱚᱱᱰᱚᱞ ᱫᱚ ᱡᱟᱢᱛᱟᱲᱟ ᱠᱟᱱ ᱜᱮᱭᱟ ᱟᱨ ᱪᱷᱚ ᱜᱚᱴᱟᱝ ᱯᱨᱚᱠᱷᱚᱸᱰ ᱨᱮᱭᱟᱝ ᱧᱩᱛᱩᱢ ᱫᱚ ᱯᱷᱟᱛᱮᱯᱩᱨ, ᱡᱟᱢᱛᱟᱲᱟ, ᱠᱟᱨᱢᱟᱴᱟᱲ, ᱠᱚᱱᱰᱟᱦᱤᱛ, ᱱᱟᱞᱟ ᱟᱨ ᱱᱟᱨᱟᱭᱚᱱᱯᱩᱨ᱾ ᱥᱚᱦᱚᱨ ᱵᱟᱡᱟᱨ ᱨᱮᱭᱟᱝ ᱥᱚᱝᱠᱷᱟ ᱫᱚ ᱵᱟᱨ ᱜᱚᱴᱟᱝᱟ, ᱢᱤᱦᱤᱡᱟᱢ ᱟᱨ ᱡᱟᱢᱛᱟᱲᱟ᱾ ᱟᱨ ᱜᱨᱟᱢ ᱯᱚᱧᱪᱟᱭᱮᱛ ᱨᱮᱭᱟᱝ ᱥᱚᱝᱠᱷᱟ ᱫᱚ 118 ᱜᱚᱴᱟᱝ᱾ ᱴᱳᱴᱟᱞ ᱟᱹᱛᱩ ᱨᱮᱭᱟᱝ ᱥᱚᱝᱠᱷᱟ ᱫᱚ 1061 ᱜᱚᱴᱟᱝ᱾ ᱞᱳᱠᱥᱚᱵᱷᱟ ᱱᱤᱨᱵᱟᱪᱚᱱ ᱪᱷᱮᱛᱨᱚ, ᱡᱟᱢᱛᱟᱲᱟ ᱡᱮᱞᱟ ᱫᱚ ᱫᱩᱢᱠᱟ ᱞᱳᱠᱥᱚᱵᱷᱟ ᱱᱤᱨᱵᱟᱪᱚᱱ ᱪᱷᱮᱛᱨᱚ ᱨᱮᱜᱮ ᱦᱤᱡᱩᱜ ᱠᱟᱱᱟ ᱟᱨ ᱥᱟᱶᱛᱮ ᱱᱚᱣᱟ ᱡᱮᱞᱟ ᱨᱮᱭᱟᱝ ᱫᱚ ᱯᱮ ᱜᱚᱴᱟᱝ ᱵᱤᱫᱷᱟᱱ ᱥᱚᱵᱷᱟ ᱱᱤᱨᱵᱟᱪᱚᱱ ᱪᱷᱮᱛᱨᱚ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱱᱟᱞᱟ, ᱡᱟᱢᱛᱟᱲᱟ ᱟᱨ ᱥᱟᱨᱚᱴ᱾ ᱡᱟᱢᱛᱟᱲᱟ ᱡᱮᱞᱟ ᱨᱮᱭᱟᱝ ᱡᱚᱱᱥᱚᱝᱠᱷᱟ 2011 ᱨᱮᱭᱟᱝ ᱟᱫᱷᱤᱠᱟᱨᱤ ᱡᱚᱱᱜᱚᱱᱱᱟ ᱞᱮᱠᱟᱛᱮ ᱠᱩᱞ ᱡᱚᱱᱥᱚᱝᱠᱷᱟ ᱫᱚ 7.91 ᱞᱟᱠᱷ, ᱠᱚᱲᱟ ᱠᱚᱣᱟᱝ ᱡᱚᱱᱥᱚᱝᱠᱷᱟ ᱫᱚ 4.04 ᱞᱟᱠᱷ, ᱠᱩᱲᱤ ᱠᱚᱣᱟᱝ ᱡᱚᱱᱥᱚᱝᱠᱷᱟ ᱫᱚ 3.86 ᱞᱟᱠᱷ᱾ ᱱᱚᱣᱟ ᱡᱮᱞᱟ ᱨᱮᱭᱟᱝ ᱳᱥᱚᱛ ᱥᱟᱠᱪᱷᱟᱨᱚᱛᱟ ᱫᱚᱨ ᱫᱚ 64.59%᱾ ᱠᱚᱲᱟ ᱠᱚᱣᱟᱝ ᱥᱟᱠᱪᱷᱟᱨᱚᱛᱟ ᱫᱚ 76.46%᱾ ᱛᱤᱨᱞᱟᱹ ᱠᱚᱣᱟᱜ ᱥᱟᱠᱪᱷᱟᱨᱚᱛᱟ ᱫᱚ 52.15%᱾ ᱥᱚᱦᱚᱨ ᱵᱟᱡᱟᱨ ᱟᱨ ᱟᱹᱛᱩ ᱫᱤᱥᱚᱢ ᱨᱮᱭᱟᱝ ᱡᱚᱱᱥᱚᱝᱠᱷᱟ, ᱥᱚᱦᱨᱤ ᱡᱚᱱᱥᱚᱝᱠᱷᱟ ᱫᱚ 9.58%, ᱟᱹᱛᱩ ᱫᱤᱥᱚᱢ ᱨᱮᱭᱟᱝ ᱡᱚᱱᱥᱚᱝᱠᱷᱟ ᱫᱚ 90.42%᱾ ᱡᱟᱢᱛᱟᱲᱟ ᱡᱮᱞᱟ ᱨᱮᱭᱟᱝ ᱨᱤᱞᱤᱡᱚᱱ ᱟᱨ ᱵᱟᱝ ᱫᱷᱚᱨᱚᱢ, 2011 ᱥᱮᱨᱢᱟ ᱟᱫᱷᱤᱠᱟᱨᱤ ᱡᱚᱱᱜᱚᱱᱱᱟ ᱞᱮᱠᱟᱛᱮ ᱦᱤᱱᱫᱩ ᱡᱟᱹᱥᱛᱤ ᱥᱚᱝᱠᱷᱟ ᱢᱮᱱᱟᱜ ᱠᱚᱣᱟ ᱡᱟᱢᱛᱟᱲᱟ ᱡᱮᱞᱟ ᱨᱮᱫᱚ᱾ ᱦᱤᱱᱫᱩ ᱠᱚᱣᱟᱝ ᱡᱚᱱᱥᱚᱝᱠᱷᱟ ᱫᱚ 69.60%, ᱢᱩᱥᱞᱤᱢ ᱠᱚᱣᱟᱜ ᱡᱚᱱᱥᱚᱝᱠᱷᱟ ᱫᱚ 20.78%, ᱤᱥᱟᱭ ᱠᱚᱣᱟᱜ ᱡᱚᱱᱥᱚᱝᱠᱷᱟ ᱫᱚ 0.56%, ᱥᱤᱠᱷ ᱠᱚᱣᱟᱜ ᱡᱚᱱᱥᱚᱝᱠᱷᱟ ᱫᱚ 0.07%, ᱵᱳᱫᱷ ᱠᱚᱣᱟᱜ ᱡᱚᱱᱥᱚᱝᱠᱷᱟ ᱫᱚ 0.01%, ᱡᱮᱱ ᱠᱚᱣᱟᱜ ᱡᱚᱱᱥᱚᱝᱠᱷᱟ ᱫᱚ 0.10%, ᱚᱱᱭᱚ ᱠᱚᱣᱟᱝ ᱡᱚᱱᱥᱚᱝᱠᱷᱟ ᱫᱚ 8.67%᱾ ᱟᱨ ᱱᱚᱣᱟ ᱡᱮᱞᱟ ᱨᱮᱭᱟᱝ ᱰᱷᱮᱨ ᱠᱟᱭᱛᱮ ᱨᱚᱲᱟᱱ ᱵᱷᱟᱥᱟ ᱫᱚ ᱦᱤᱱᱫᱤ, ᱥᱟᱱᱛᱷᱟᱞᱤ ᱟᱨ ᱵᱟᱝᱜᱟᱞᱤ ᱠᱟᱱᱟ᱾ ᱡᱟᱢᱛᱟᱲᱟ ᱡᱤᱞᱟ ᱨᱮᱭᱟᱝ ᱧᱮᱞ ᱡᱚᱝ ᱟᱨ ᱡᱟᱣᱨᱟᱜ ᱞᱮᱠᱟᱱ ᱯᱞᱮᱥ ᱫᱚ ᱦᱩᱭᱩᱜ ᱠᱟᱱᱟ ᱫᱩᱠᱷᱤᱭᱟᱹ ᱢᱟᱦᱟᱫᱮᱵ ᱢᱚᱱᱫᱤᱨ᱾ ᱱᱚᱣᱟ ᱫᱚ ᱟᱹᱰᱤ ᱱᱟᱢ ᱰᱟᱠ ᱢᱚᱱᱫᱤᱨ ᱠᱟᱱᱟ᱾ ᱡᱟᱢᱛᱟᱲᱟ ᱨᱮᱞ ᱥᱴᱮᱥᱚᱱ ᱠᱷᱚᱱ ᱞᱚᱜᱽᱵᱷᱚᱜᱽ 44 ᱠᱤᱞᱳᱢᱤᱴᱟᱨ ᱥᱟᱺᱜᱤᱧ ᱱᱟᱨᱟᱭᱚᱱᱯᱩᱨ ᱯᱨᱚᱠᱷᱚᱸᱰ ᱨᱮᱭᱟᱝ ᱠᱟᱨᱟᱢᱫᱟᱦᱟ ᱨᱮ ᱵᱟᱥᱟ ᱢᱮᱱᱟᱜᱼᱟ᱾ ᱫᱚᱥᱟᱨ ᱫᱚ ᱦᱩᱭᱩᱜ ᱠᱟᱱᱟ ᱞᱟᱫᱷᱱᱟ ᱰᱮᱢ᱾ ᱱᱚᱣᱟ ᱫᱚ ᱦᱟᱱᱛᱮ ᱱᱟᱛᱮ ᱠᱷᱚᱱ ᱵᱩᱨᱩ ᱛᱟᱞᱟᱨᱮ ᱵᱟᱥᱟᱣ ᱟᱠᱟᱱᱟ ᱟᱨ ᱟᱹᱰᱤ ᱱᱟᱯᱟᱭ ᱧᱮᱞ ᱡᱚᱝ ᱰᱮᱢ ᱠᱟᱱᱟ᱾ ᱡᱟᱢᱛᱟᱲᱟ ᱠᱷᱚᱱ 12 ᱠᱤᱞᱳᱢᱤᱴᱟᱨ ᱥᱟᱺᱜᱤᱧ ᱨᱮ ᱢᱮᱱᱟᱜᱼᱟ ᱟᱨ ᱡᱟᱦᱟᱸᱭ ᱜᱮ ᱞᱟᱹᱣᱠᱟᱹ ᱨᱮ ᱨᱟᱹᱥᱠᱟᱹ ᱨᱚᱢᱚᱡᱽ ᱫᱟᱲᱮᱭᱟᱜᱼᱟ᱾ ᱛᱮᱥᱟᱨ ᱫᱚ ᱦᱩᱭᱩᱜ ᱠᱟᱱᱟ ᱯᱚᱨᱵᱚᱛ ᱵᱤᱦᱟᱨ ᱯᱟᱨᱠ᱾ ᱜᱟᱛᱮ ᱠᱚ, ᱱᱚᱣᱟ ᱫᱚ ᱨᱮᱞ ᱥᱴᱮᱥᱚᱱ ᱠᱷᱚᱱ ᱞᱚᱜᱽᱵᱷᱚᱜᱽ 5 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱱᱚᱣᱟ ᱫᱚ ᱡᱟᱢᱛᱟᱲᱟ ᱨᱮᱭᱟᱝ ᱧᱩᱢ ᱩᱨᱩᱢ ᱧᱮᱞ ᱡᱚᱝ ᱡᱟᱭᱜᱟ ᱠᱟᱱᱟ᱾ ᱰᱷᱮᱨ ᱠᱟᱭᱛᱮ ᱜᱤᱫᱽᱨᱟᱹ ᱠᱚ ᱞᱟᱜᱟᱱ ᱟᱹᱰᱤ ᱱᱟᱯᱟᱭ ᱡᱟᱭᱜᱟ ᱠᱟᱱᱟ᱾ ᱪᱟᱸᱫᱚ ᱨᱟᱠᱟᱵ ᱟᱨ ᱦᱟᱹᱥᱩᱨᱚᱜ ᱚᱠᱛᱮ ᱟᱹᱰᱤ ᱢᱚᱡᱽ ᱧᱮᱞᱚᱜᱼᱟ, ᱢᱚᱱᱮ ᱢᱩᱦᱤᱛ ᱜᱚᱫᱚᱜᱼᱟ ᱜᱟᱛᱮ ᱠᱚ᱾ ᱟᱨ ᱱᱚᱣᱟ ᱫᱚ ᱡᱟᱢᱛᱟᱲᱟ ᱠᱷᱚᱱ ᱩᱛᱛᱚᱨ ᱱᱟᱠᱷᱟ ᱨᱮ ᱵᱟᱥᱟᱣ ᱢᱮᱱᱟᱜᱼᱟ᱾ ᱟᱨ ᱜᱟᱛᱮ ᱠᱚ, ᱡᱟᱢᱛᱟᱲᱟ ᱡᱮᱞᱟ ᱫᱚ ᱥᱟᱭᱵᱟᱨ ᱠᱨᱟᱭᱤᱢ ᱠᱩᱢᱵᱽᱲᱩ ᱠᱚᱣᱟᱜ ᱜᱟᱲ ᱠᱟᱱᱟ᱾ ᱟᱨ ᱱᱚᱣᱟ ᱠᱟᱛᱷᱟ ᱫᱚᱠᱚ ᱞᱟᱹᱭᱟ ᱵᱟᱝᱢᱟ ᱫᱤᱥᱚᱢ ᱡᱟᱠᱟᱛ ᱨᱮ ᱡᱟᱦᱟᱸ ᱛᱤᱱᱟᱹᱜ ᱠᱩᱢᱵᱽᱲᱩ ᱦᱩᱭᱩᱜ ᱠᱟᱱ ᱥᱟᱭᱵᱟᱨ ᱠᱨᱟᱭᱤᱢ ᱛᱮ, 80% ᱢᱟᱢᱞᱟ ᱫᱚ ᱡᱟᱢᱛᱟᱲᱟ ᱡᱮᱞᱟ ᱠᱷᱚᱱ ᱜᱮ ᱡᱩᱲᱟᱹᱣ ᱢᱮᱱᱟᱜᱼᱟ᱾ ᱛᱚᱵᱮ ᱜᱟᱛᱮ ᱠᱚ, ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱯᱮ ᱧᱮᱞ ᱠᱮᱫ ᱛᱟᱵᱚᱱ ᱠᱷᱟᱱ ᱟᱥᱚᱜ ᱟᱹᱧ ᱟᱯᱮ ᱯᱮ ᱠᱩᱥᱤᱭᱟᱫᱟ᱾ ᱟᱨ ᱱᱚᱝᱠᱟ ᱜᱮ ᱵᱷᱤᱰᱤᱭᱳ ᱧᱟᱢ ᱞᱟᱹᱜᱤᱫ ᱛᱮ ᱪᱮᱱᱮᱞ ᱩᱥᱟᱹᱨᱟ ᱥᱟᱺᱦᱤᱡ ᱥᱟᱵᱥᱠᱨᱟᱭᱤᱵ ᱠᱟᱛᱟᱵᱚᱱ ᱯᱮ᱾ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱡᱚᱛᱚ ᱠᱚ ᱡᱚᱦᱟᱨ᱾